ᱦᱟᱭ ᱯᱷᱨᱮᱱᱰᱥ, ᱤᱧ ᱜᱮ ᱵᱟᱦᱟᱫᱩᱨ ᱥᱚᱨᱮᱱ᱾ ᱤᱧ ᱯᱟᱦᱴᱟ ᱠᱷᱚᱱ ᱯᱩᱭᱞᱩ ᱨᱮ ᱥᱟᱱᱟᱢ ᱠᱚ ᱞᱟᱥᱟᱲᱦᱮᱫ ᱜᱚᱰ ᱡᱚᱦᱟᱨ᱾ ᱛᱮᱦᱮᱧ ᱟᱯᱮ ᱠᱚ ᱥᱟᱢᱟᱝ ᱛᱮ ᱟᱨ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮ ᱤᱧ ᱥᱮᱴᱮᱨ ᱟᱠᱟᱱᱟ᱾ ᱱᱚᱣᱟ ᱵᱷᱤᱰᱤᱭᱳ ᱧᱮᱞ ᱠᱟᱛᱮ ᱡᱩᱫᱤ ᱠᱩᱥᱤ ᱯᱮ ᱵᱩᱡᱷᱟᱹᱣ ᱠᱷᱟᱱ ᱱᱟᱥᱮᱱᱟᱜ ᱦᱚᱸ, ᱛᱚᱵᱮ ᱱᱚᱣᱟ ᱪᱮᱱᱮᱞ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱫᱮᱞᱟ ᱛᱚᱵᱮ ᱯᱷᱨᱮᱱᱰᱥ, ᱛᱮᱦᱮᱧᱟᱜ ᱱᱚᱣᱟ ᱵᱷᱤᱰᱤᱭᱳ ᱵᱚᱱ ᱧᱮᱞ ᱧᱚᱜ ᱞᱮᱜᱮ᱾ ᱛᱮᱦᱮᱧ ᱢᱤᱫᱴᱮᱱ ᱟᱹᱰᱤ ᱢᱟᱨᱟᱝ ᱴᱚᱯᱤᱠ ᱟᱹᱜᱩ ᱠᱟᱛᱮ ᱤᱧ ᱥᱮᱴᱮᱨ ᱟᱠᱟᱱᱟ᱾ ᱚᱱᱟ ᱴᱚᱯᱤᱠᱴᱟ ᱦᱩᱭᱩᱜ ᱠᱟᱱᱟ, ᱥᱟᱱᱟᱢ ᱠᱚᱜᱮ ᱵᱚᱱ ᱵᱟᱲᱟᱭᱟ ᱱᱤᱛᱚᱜ ᱵᱟᱹᱫᱽ ᱵᱟᱹᱭᱦᱟᱹᱲ ᱨᱮ ᱦᱩᱲᱩ ᱤᱨᱚᱜ ᱪᱟᱹᱞᱩ ᱟᱠᱟᱱᱟ᱾ ᱛᱚ ᱚᱱᱟ ᱦᱩᱲᱩ ᱤᱨᱚᱜ ᱤᱫᱤ ᱠᱟᱛᱮ ᱜᱮ ᱢᱤᱫ ᱫᱷᱟᱣ ᱵᱟᱯᱮ ᱯᱟᱹᱛᱭᱟᱹᱜᱼᱟ, ᱤᱧ ᱦᱚᱸ ᱦᱩᱲᱩ ᱤᱨᱚᱜ ᱤᱧ ᱥᱮᱱ ᱞᱮᱱᱟ᱾ ᱢᱟᱱᱮ ᱡᱟᱹᱥᱛᱤ ᱫᱤᱱ ᱨᱮᱱᱟᱜ ᱠᱟᱛᱷᱟ ᱫᱚ ᱵᱟᱝ ᱠᱟᱱᱟ, ᱮᱱᱛᱮ ᱨᱮᱦᱚᱸ 4-5 ᱥᱮᱨᱢᱟ ᱞᱟᱛᱟᱨ ᱨᱮᱱᱟᱜ ᱠᱟᱛᱷᱟ ᱠᱟᱱᱟ᱾ ᱡᱚᱠᱷᱚᱱ ᱦᱩᱲᱩ ᱤᱨᱚᱜ ᱤᱧ ᱥᱮᱱ ᱮᱱᱟ, ᱛᱚ ᱯᱩᱭᱞᱩ ᱫᱷᱟᱣ ᱠᱟᱱᱟ, ᱩᱱᱟᱹᱜ ᱪᱮᱫ ᱦᱚᱸ ᱵᱟᱹᱧ ᱵᱟᱰᱟᱭᱟ ᱚᱠᱟ ᱞᱮᱠᱟ ᱠᱚ ᱤᱨᱟ, ᱚᱠᱟ ᱞᱮᱠᱟ ᱵᱟᱝ᱾ ᱛᱚᱵᱮ ᱮᱠᱞᱟ ᱫᱚ ᱦᱟᱸᱜ ᱵᱟᱹᱧ ᱪᱟᱞᱟᱣ ᱟᱠᱟᱱᱟ, ᱟᱹᱛᱩ ᱴᱚᱞᱟ ᱨᱮᱱ ᱜᱟᱛᱮ ᱠᱚᱲᱟ ᱠᱚᱠᱚ ᱪᱟᱞᱟᱣ ᱟᱠᱟᱱᱟ, ᱜᱟᱛᱮ ᱠᱩᱲᱤ ᱠᱚ ᱟᱹᱰᱤ ᱜᱟᱱ ᱜᱮᱠᱚ, ᱠᱩᱲᱤ ᱠᱚᱲᱟ ᱚᱱᱠᱟ ᱟᱹᱰᱤ ᱜᱟᱱ ᱠᱚ ᱪᱟᱞᱟᱣ ᱟᱠᱟᱱᱟ᱾ ᱛᱚᱵᱮ ᱡᱟᱦᱟᱸᱭ ᱚᱲᱟᱜ ᱨᱮ ᱟᱞᱮ ᱞᱮ ᱪᱟᱞᱟᱣ ᱟᱠᱟᱱᱟ ᱦᱩᱲᱩ ᱤᱨᱚᱜ, ᱩᱱᱠᱩ ᱫᱚ ᱫᱤᱠᱩ ᱠᱟᱱᱟ ᱠᱚ᱾ ᱚᱸᱰᱮ ᱡᱚᱠᱷᱚᱱ ᱤᱨᱚᱜ ᱞᱮ ᱪᱟᱞᱟᱣᱮᱱᱟ, ᱚᱸᱰᱮ ᱞᱮ ᱵᱚᱞᱚᱭᱮᱱᱟ, ᱵᱟᱹᱫᱽ ᱛᱮᱞᱮ ᱟᱬᱜᱚᱭᱮᱱᱟ᱾ ᱭᱟ, ᱡᱷᱚᱛᱚ ᱜᱮ ᱮᱠᱥᱯᱤᱨᱤᱭᱮᱱᱥ ᱦᱳᱞᱰᱟᱨ, ᱤᱧ ᱫᱚ ᱦᱟᱸᱜ ᱵᱤᱱᱟᱹ ᱮᱠᱥᱯᱤᱨᱤᱭᱮᱱᱥ ᱵᱟᱞᱟ, ᱯᱩᱨᱟᱹ ᱯᱩᱨᱤ ᱯᱷᱨᱮᱥᱚᱨ ᱯᱟᱥ ᱟᱣᱩᱴ ᱠᱟᱛᱮ ᱤᱧ ᱪᱟᱞᱟᱣ ᱟᱠᱟᱱᱟ᱾ ᱢᱟᱱᱮ ᱪᱮᱫ ᱤᱧ ᱪᱤᱠᱟᱹᱭᱟ, ᱱᱟᱣᱟ ᱜᱤᱫᱽᱨᱟᱹ ᱯᱩᱨᱟᱹ ᱯᱷᱨᱮᱥ ᱠᱚᱲᱟ, ᱭᱟ ᱚᱠᱟ ᱞᱮᱠᱟᱧ ᱤᱨᱟ? ᱢᱟ, ᱵᱚᱲᱚ ᱢᱩᱥᱠᱤᱞ ᱠᱟᱛᱷᱟ᱾ ᱛᱚ ᱪᱮᱫ ᱤᱧ ᱪᱤᱠᱟᱹ ᱠᱮᱜᱼᱟ, ᱵᱚᱭᱦᱟ ᱠᱚ ᱟᱸᱡᱚᱢ ᱛᱟᱵᱚᱱ ᱯᱮ᱾ ᱪᱮᱫ ᱤᱧ ᱪᱤᱠᱟᱹ ᱠᱮᱜᱼᱟ, ᱡᱟᱦᱟᱸᱭ ᱠᱚᱜᱮ ᱱᱤᱛᱚᱜ ᱱᱚᱣᱟ ᱵᱷᱤᱰᱤᱭᱳ ᱯᱮ ᱧᱮᱞᱮᱜᱼᱟ, ᱛᱚᱵᱮ ᱟᱸᱡᱚᱢ ᱛᱟᱵᱚᱱ ᱯᱮ ᱵᱷᱟᱹᱜᱤ ᱴᱷᱤᱠ᱾ ᱟᱯᱮ ᱠᱚ ᱡᱩᱫᱤ ᱦᱩᱲᱩ ᱤᱨᱚᱜ ᱠᱚᱯᱮ ᱪᱟᱞᱟᱜ ᱠᱷᱟᱱ ᱦᱟᱸᱜ, ᱱᱚᱣᱟ ᱤᱧᱟᱹᱜ ᱴᱮᱠᱱᱤᱠ ᱦᱚᱸ ᱱᱟᱥᱮᱱᱟᱜ ᱞᱟᱜᱟᱣ ᱧᱚᱜ ᱯᱮ᱾ ᱛᱚ ᱫᱟᱛᱨᱚᱢ ᱤᱧ ᱥᱟᱵ ᱠᱮᱜᱼᱟ, ᱡᱚᱠᱷᱚᱱ ᱞᱮ ᱩᱸᱜᱩᱫ ᱮᱱᱟ, ᱤᱨ ᱞᱮ ᱮᱛᱚᱦᱚᱵ ᱠᱮᱜᱼᱟ᱾ ᱭᱟ, ᱫᱷᱟᱭ ᱫᱷᱟᱭ, ᱫᱷᱟᱭ ᱫᱷᱟᱭ, ᱫᱷᱟᱭ ᱫᱷᱟᱭ, ᱟᱹᱰᱤ ᱞᱚᱜᱚᱱ ᱜᱮᱠᱚ ᱤᱨ ᱪᱟᱵᱟ ᱠᱮᱫ ᱫᱚ ᱩᱱᱠᱩ ᱟᱞᱮ ᱟᱹᱛᱩ ᱨᱮᱱ ᱡᱚᱴᱟᱣ ᱠᱚᱲᱟ ᱠᱚᱢᱟ᱾ ᱤᱧ ᱦᱚᱸ ᱟᱠᱚ ᱥᱟᱞᱟᱜ ᱛᱮ ᱤᱨ ᱪᱟᱵᱟ ᱠᱮᱜᱼᱟᱹᱧ, ᱛᱟᱭᱚᱢ ᱛᱟᱭᱚᱢ ᱛᱮ ᱠᱩᱫᱟᱹᱣ ᱠᱟᱜ ᱠᱚᱣᱟᱹᱧ᱾ ᱛᱚ ᱱᱚᱝᱠᱟ ᱜᱮ ᱠᱩᱫᱟᱹᱣ ᱠᱩᱫᱟᱹᱣ ᱵᱷᱤᱛᱤᱨ ᱨᱮ, ᱭᱟ, ᱥᱟᱨᱟ ᱜᱷᱟᱹᱲᱤ ᱫᱚ ᱦᱟᱸᱜ ᱩᱱᱠᱩ ᱫᱚᱠᱚ ᱟᱹᱭᱩᱨ ᱠᱟᱱᱟ, ᱚᱱᱠᱟ ᱢᱟ ᱵᱟᱝᱟ᱾ ᱡᱮ ᱡᱟᱦᱟᱨ ᱥᱚᱢᱟᱱ ᱛᱮ ᱦᱟᱸᱜ ᱢᱩᱡᱽᱨᱤ ᱢᱟ ᱥᱚᱢᱟᱱ ᱛᱮᱵᱚᱱ ᱦᱟᱛᱟᱣᱮᱜᱼᱟ, ᱛᱚᱵᱮ ᱥᱚᱢᱟᱱ ᱛᱮᱜᱮ ᱦᱟᱸᱜ ᱤᱭᱟᱹ ᱦᱚᱸ, ᱢᱟᱱᱮ ᱚᱱᱟ ᱡᱚ ᱦᱩᱲᱩ ᱫᱟᱨᱮ ᱦᱚᱸ ᱤᱨ ᱫᱚᱨᱠᱟᱨ᱾ ᱢᱤᱫ ᱦᱚᱲ ᱫᱚ 10ᱴᱤ ᱤᱨᱟᱭ, ᱢᱤᱫ ᱦᱚᱲ ᱫᱚ ᱢᱚᱬᱮ ᱜᱚᱴᱟᱝ, ᱟᱨ ᱢᱤᱫ ᱦᱚᱲ ᱫᱚ ᱵᱟᱨᱭᱟ, ᱚᱱᱟ ᱢᱟ ᱵᱟᱝ ᱜᱟᱱᱚᱜᱼᱟ᱾ ᱩᱱᱠᱩ ᱦᱚᱸᱠᱚ ᱟᱹᱲᱤᱥᱚᱜᱼᱟ᱾ ᱚᱱᱟ ᱠᱷᱟᱹᱛᱤᱨ ᱪᱮᱫ ᱠᱚ ᱪᱤᱠᱟᱹ ᱠᱮᱜᱼᱟ ᱩᱱᱠᱩ? ᱥᱟᱞᱟ ᱠᱷᱩᱵ ᱞᱚᱜᱚᱱ ᱞᱚᱜᱚᱱ ᱠᱚ ᱤᱨ ᱤᱫᱤᱭᱟ, ᱤᱧ ᱵᱟᱹᱧ ᱥᱮᱴᱮᱨ ᱫᱟᱲᱮᱭᱟᱠᱚᱣᱟ᱾ ᱟᱫᱚ ᱤᱧᱟᱹᱜ ᱵᱷᱟᱜᱽ ᱫᱚ ᱛᱟᱭᱚᱢ ᱨᱮ ᱯᱟᱲᱟᱜᱼᱟ᱾ ᱛᱤᱱ ᱡᱚᱠᱷᱟᱜ ᱢᱚᱬᱮ ᱜᱚᱴᱟᱝ, ᱛᱤᱱ ᱡᱚᱠᱷᱟᱜ ᱛᱩᱨᱩᱭ ᱜᱚᱴᱟᱝ᱾ ᱱᱚᱝᱠᱟ ᱦᱩᱲᱩ ᱫᱟᱨᱮ ᱵᱟᱹᱲᱛᱤ ᱠᱚᱜᱼᱟ ᱤᱧᱟᱹᱜ ᱵᱷᱟᱜᱽ ᱨᱮ᱾ ᱭᱟ, ᱚᱱᱟ ᱛᱩᱨᱩᱭ ᱜᱚᱴᱟᱝ ᱜᱟᱱ ᱤᱨ ᱠᱟᱛᱮᱫ ᱦᱚᱸ ᱨᱟᱠᱟᱵ ᱵᱚᱲᱚ ᱢᱩᱥᱠᱤᱞᱤᱧ ᱵᱩᱡᱷᱟᱹᱣᱟ, ᱯᱷᱟᱥᱴ ᱴᱟᱭᱤᱢ ᱥᱮ ᱱᱟᱣᱟ ᱩᱛᱟᱹᱨ ᱜᱮᱥᱮ, ᱚᱱᱟ ᱠᱷᱟᱹᱛᱤᱨ᱾ ᱛᱚ ᱧᱮᱞ ᱵᱟᱲᱟ ᱠᱮᱫ ᱠᱚᱣᱟᱧ ᱱᱩᱠᱩ ᱥᱟᱞᱟᱜ ᱞᱚᱜᱚᱱ ᱞᱚᱜᱚᱱ ᱠᱚ ᱤᱨ ᱤᱫᱤᱭᱮᱫ ᱛᱮ ᱛᱩᱨᱩᱭ ᱥᱟᱛᱴᱤ ᱠᱚ ᱵᱟᱹᱜᱤ ᱦᱚᱴᱚᱣᱟᱹᱧ ᱠᱟᱱᱟ᱾ ᱢᱤᱢᱤᱫ ᱫᱷᱟᱣ ᱫᱚ ᱚᱱᱟ ᱛᱩᱨᱩᱭ ᱜᱚᱴᱟᱝ ᱫᱚ ᱥᱟᱛ ᱟᱴᱴᱤ ᱨᱮᱦᱚᱸ ᱦᱩᱭᱩᱜ ᱜᱮᱭᱟ, ᱢᱟᱱᱮ ᱢᱤᱢᱤᱫ ᱫᱷᱟᱣ ᱫᱚ ᱵᱟᱹᱲᱛᱤ ᱜᱚᱫᱚᱜᱼᱟ, ᱠᱚᱢ ᱫᱚ ᱵᱟᱝ ᱠᱚᱢᱚᱜᱼᱟ, ᱵᱟᱹᱲᱛᱤ ᱜᱚᱫᱚᱜᱼᱟ᱾ ᱛᱚ ᱛᱩᱨᱩᱭ ᱥᱟᱛᱴᱤ ᱦᱩᱲᱩ ᱫᱟᱨᱮ ᱭᱟ ᱱᱩᱱᱟᱹᱜ ᱰᱷᱮᱨ ᱤᱨ ᱤᱨ ᱛᱮ ᱤᱧ ᱢᱟ ᱱᱩᱠᱩ ᱫᱚᱧ ᱥᱮᱴᱮᱨ ᱫᱟᱲᱮᱭᱟᱠᱚᱣᱟ᱾ ᱫᱤᱱ ᱥᱟᱨᱟ ᱟᱠᱚ ᱜᱮ ᱢᱟᱲᱟᱝ ᱨᱮᱠᱚ ᱤᱨ ᱪᱟᱵᱟᱭ ᱛᱮᱠᱚ ᱫᱩᱲᱩᱵ ᱠᱚᱜᱼᱟ, ᱤᱧ ᱠᱚ ᱛᱟᱺᱜᱤ ᱠᱟᱹᱧᱟ ᱛᱤᱱᱨᱮ ᱤᱨ ᱦᱩᱭᱟ, ᱤᱱᱟᱹ ᱯᱚᱨᱮ ᱫᱩᱥᱨᱟᱹ ᱟᱨ ᱢᱤᱫ ᱫᱷᱟᱣ ᱵᱚᱱ ᱮᱛᱚᱦᱚᱵᱟ᱾ ᱴᱷᱤᱠ ᱜᱮᱭᱟ ᱵᱚᱭᱦᱟ, ᱟᱯᱮ ᱜᱮ ᱪᱟᱞᱟᱠ ᱯᱮ ᱵᱟᱲᱟᱭᱟ, ᱤᱧ ᱫᱚ ᱵᱚᱠᱟ ᱜᱤᱭᱟᱹᱧ ᱯᱟᱞᱮ ᱯᱮ ᱵᱷᱟᱹᱵᱤᱭᱮᱜᱼᱟ᱾ ᱭᱟ, ᱤᱧ ᱡᱮ ᱛᱤᱱᱟᱹᱜ ᱤᱧ ᱪᱟᱞᱟᱠᱟ ᱟᱯᱮ ᱠᱷᱚᱱ, ᱚᱱᱟ ᱫᱚ ᱤᱧ ᱫᱚ ᱵᱟᱯᱮ ᱴᱷᱤᱠᱟᱹ ᱠᱟᱹᱫᱤᱧᱟ᱾ ᱭᱟ, ᱤᱧ ᱦᱚᱸ ᱫᱚᱢᱮ ᱪᱟᱞᱟᱠ ᱦᱚᱲ ᱠᱟᱹᱱᱟᱹᱧ᱾ ᱵᱟᱥᱠᱮ ᱫᱟᱠᱟ ᱟᱨ ᱢᱩᱱᱜᱟᱹ ᱟᱲᱟᱜ ᱡᱚᱢ ᱛᱮ ᱵᱚᱦᱚᱜ ᱨᱮ ᱜᱩᱨᱤᱡ ᱫᱚ ᱵᱟᱹᱱᱩᱜ ᱛᱤᱧᱟ, ᱵᱩᱫᱷᱤ ᱜᱮ ᱢᱮᱱᱟᱜ ᱛᱤᱧᱟ᱾ ᱛᱚ ᱪᱮᱫ ᱤᱧ ᱪᱤᱠᱟᱹ ᱠᱮᱭᱟ? ᱡᱚᱠᱷᱚᱱ ᱠᱚ ᱛᱟᱺᱜᱤ ᱠᱤᱫᱤᱧᱟ, ᱴᱷᱤᱠ ᱜᱮᱭᱟ, ᱛᱚᱵᱮᱧ ᱤᱨ ᱦᱩᱭ ᱠᱮᱜᱼᱟ᱾ ᱤᱱᱟᱹ ᱯᱚᱨᱮ ᱤᱧ ᱯᱟᱹᱨᱤᱧ ᱟᱬᱜᱚᱭᱮᱱᱟ ᱵᱟᱹᱫᱽ ᱛᱮ᱾ ᱡᱚᱠᱷᱚᱱ ᱞᱮ ᱟᱬᱜᱚᱭᱮᱱᱟ ᱢᱤᱫ ᱛᱮ, ᱱᱚᱝᱠᱟᱧ ᱤᱨ ᱠᱮᱜᱼᱟ, ᱱᱚᱝᱠᱟᱧ ᱤᱨ ᱠᱮᱜᱼᱟ, ᱡᱟᱹᱥᱛᱤ ᱵᱟᱝᱟ, ᱛᱩᱨᱩᱭ ᱥᱟᱛᱴᱤ ᱦᱩᱲᱩ ᱫᱟᱨᱮ ᱫᱚ ᱵᱟᱝᱟ, ᱵᱟᱨᱭᱟ ᱯᱮᱭᱟ, ᱵᱟᱨᱭᱟ ᱯᱮᱭᱟ ᱤᱨ ᱤᱨ ᱛᱮ ᱯᱩᱨᱟᱹ ᱤᱨ ᱢᱩᱪᱟᱹᱫ, ᱦᱟᱱᱟ ᱢᱩᱪᱟᱹᱫ ᱤᱧ ᱥᱮᱴᱮᱨ ᱮᱱᱟ᱾ ᱭᱟ, ᱡᱟᱦᱟᱸ ᱞᱮᱠᱟ ᱵᱤᱧ ᱠᱚᱠᱚ ᱫᱟᱹᱲ ᱠᱟᱜᱼᱟ, ᱭᱟ, ᱤᱧ ᱢᱟᱨᱟᱝ ᱛᱮᱜᱮᱧ ᱯᱷᱟᱸᱠᱟ ᱤᱫᱤ ᱠᱟᱜᱼᱟ, ᱥᱤᱫᱷᱟᱹᱧ ᱫᱟᱹᱲ ᱯᱟᱨᱚᱢ ᱟᱠᱟᱱᱟ ᱯᱩᱨᱟᱹ ᱢᱟᱲᱟᱝ᱾ ᱟᱨ ᱡᱮ ᱛᱟᱭᱚᱢ ᱨᱮ ᱡᱮ ᱛᱟᱦᱮᱸᱭᱮᱱ ᱫᱚ, ᱚᱱᱟ ᱤᱨ ᱛᱮ ᱵᱟᱫᱽᱫᱷᱚ᱾ ᱡᱟᱦᱟᱸᱭ ᱠᱚ ᱛᱟᱭᱚᱢ ᱨᱮ ᱦᱮᱱᱟᱜ ᱯᱮᱭᱟ, ᱭᱟ, ᱩᱱᱠᱩ ᱚᱱᱟ ᱯᱮ ᱵᱟᱹᱜᱤᱭᱟᱜᱼᱟ ᱠᱤ? ᱭᱟ, ᱤᱧ ᱥᱤᱫᱷᱟᱹ ᱛᱮᱢᱟᱧ ᱯᱷᱟᱸᱠᱟ ᱟᱹᱜᱩ ᱠᱮᱫ, ᱟᱨ ᱚᱱᱟ ᱠᱤ ᱵᱟᱹᱜᱤᱭᱟᱜ ᱯᱮ ᱟᱯᱮ? ᱵᱮᱥ ᱵᱟᱭ ᱧᱮᱞᱚᱜᱼᱟ᱾ ᱟᱨ ᱡᱩᱫᱤ ᱡᱟᱦᱟᱸᱭ ᱢᱟᱹᱞᱤᱠ, ᱩᱱᱤ ᱦᱚᱸ ᱦᱮᱡ ᱠᱟᱛᱮ ᱧᱮᱞᱟ, "ᱮᱥ, ᱟᱢᱟᱜ ᱵᱷᱟᱜᱮᱢ ᱵᱟᱹᱜᱤᱭᱟᱜ ᱠᱟᱱᱟ᱾" ᱤᱧ ᱫᱚ ᱤᱱᱟᱹᱜ ᱛᱮᱫᱚᱧ ᱤᱨ ᱦᱩᱭ ᱠᱟᱜᱼᱟ᱾ ᱤᱱᱟᱹ ᱯᱚᱨᱮ ᱟᱠᱚ ᱠᱚ ᱞᱟᱹᱭᱟ, "ᱭᱟ, ᱠᱚᱢ ᱠᱚᱢ ᱪᱮᱫᱟᱜ ᱮᱢ ᱤᱨᱮᱜᱼᱟ?" ᱭᱟ, ᱠᱚᱢ ᱠᱚᱢ ᱡᱩᱫᱤ ᱵᱟᱹᱧ ᱤᱨᱟ, ᱭᱟ, ᱟᱯᱮ ᱢᱟᱯᱮ ᱵᱟᱹᱜᱤ ᱦᱚᱴᱚᱣᱟᱹᱧ ᱠᱟᱱ᱾ ᱚᱱᱟ ᱠᱷᱟᱹᱛᱤᱨ ᱤᱧ ᱱᱤᱛᱚᱜ ᱤᱧ ᱢᱟᱲᱟᱝ ᱟᱠᱟᱱᱟ, ᱟᱯᱮ ᱯᱟᱹᱨᱤ ᱛᱟᱭᱚᱢᱚᱜ ᱯᱮ᱾ ᱢᱟ, ᱚᱠᱟ ᱞᱮᱠᱟ ᱵᱩᱡᱷᱟᱹᱜ ᱠᱟᱱᱟ ᱛᱟᱭᱚᱢ ᱨᱮ ᱛᱟᱦᱮᱸ ᱠᱟᱛᱮ, ᱵᱩᱡᱷᱟᱹᱣ ᱯᱮ᱾ ᱤᱧ ᱫᱚ ᱟᱫᱚ ᱵᱟᱹᱧ ᱵᱩᱡᱷᱟᱹᱣᱟ᱾ ᱤᱱᱟᱹ ᱯᱚᱨᱮ ᱠᱚ ᱞᱟᱹᱭᱮᱜᱼᱟ, "ᱥᱟᱹᱨᱤ ᱜᱮᱭᱟ, ᱛᱟᱭᱚᱢ ᱨᱮ ᱛᱟᱦᱮᱸ ᱠᱟᱛᱮ ᱫᱚ ᱟᱹᱰᱤ ᱠᱚᱥᱴᱚ ᱜᱮ ᱵᱩᱡᱷᱟᱹᱜ ᱠᱟᱱᱟ᱾ ᱵᱟᱝᱟ, ᱵᱟᱝᱟ, ᱱᱤᱛᱚᱜ ᱫᱚ ᱢᱤᱫ ᱛᱮᱜᱮ ᱵᱚᱱ ᱤᱨᱟ᱾" ᱤᱱᱟᱹ ᱯᱚᱨᱮ ᱢᱤᱫ ᱛᱮᱠᱚ ᱤᱫᱤ ᱠᱤᱫᱤᱧᱟ᱾ ᱟᱨ ᱵᱟᱝᱠᱷᱟᱱ ᱢᱟ ᱥᱟᱨᱟ ᱜᱷᱟᱹᱲᱤᱡ ᱛᱟᱭᱚᱢ ᱨᱮᱜᱮ ᱠᱚ ᱵᱟᱹᱜᱤᱭᱟᱹᱧ ᱠᱟᱱ ᱛᱟᱦᱮᱸᱫ᱾ ᱛᱟᱨᱯᱚᱨᱮ ᱟᱨ ᱢᱤᱫᱴᱟᱝ ᱠᱟᱛᱷᱟ, ᱯᱷᱟᱥᱴ ᱴᱟᱭᱤᱢ ᱡᱟᱦᱟᱸᱭ ᱠᱚ ᱦᱩᱲᱩ ᱤᱨᱚᱜ ᱯᱮ ᱥᱮᱱᱚᱜᱼᱟ, ᱠᱟᱹᱴᱤᱡ ᱱᱚᱣᱟ ᱠᱟᱛᱷᱟ ᱫᱚ ᱫᱷᱮᱭᱟᱱ ᱮᱢ ᱛᱟᱵᱚᱱ ᱯᱮ᱾ ᱭᱟ, ᱫᱟᱛᱨᱚᱢ ᱥᱟᱵ ᱠᱚ ᱚᱠᱚᱭ ᱠᱚ ᱵᱟᱝ ᱯᱮ ᱵᱟᱰᱟᱭ ᱠᱷᱟᱱ, ᱠᱟᱹᱴᱤᱡ ᱪᱮᱫᱚᱜ ᱯᱮ᱾ ᱟᱨ ᱵᱟᱝᱠᱷᱟᱱ ᱫᱚ ᱴᱷᱤᱠ ᱤᱧ ᱞᱮᱠᱟ ᱯᱮ ᱜᱮᱫᱚᱜᱼᱟ᱾ ᱪᱮᱫ ᱤᱧ ᱪᱤᱠᱟᱹᱭᱮᱱᱟ? ᱭᱟ, ᱦᱩᱲᱩ ᱫᱟᱨᱮᱧ ᱥᱟᱵ ᱠᱮᱜᱼᱟ 3-4 ᱵᱤᱛᱟᱹ ᱪᱮᱛᱟᱱ ᱨᱮ, ᱟᱨ ᱫᱟᱛᱨᱚᱢ ᱛᱮ ᱦᱩᱲᱩ ᱫᱟᱨᱮᱧ ᱜᱮᱫ ᱠᱮᱜᱼᱟ ᱯᱩᱨᱟᱹ ᱞᱟᱛᱟᱨ ᱨᱮ᱾ ᱪᱮᱫ ᱪᱤᱠᱟᱹᱭᱮᱱᱟ? ᱚᱱᱟ ᱫᱚ ᱵᱟᱝ ᱦᱚᱸᱭᱰᱟᱜᱚᱜᱼᱟ? ᱭᱟ, ᱦᱚᱸᱭᱰᱟᱜ ᱮᱱᱟ ᱱᱚᱝᱠᱟ ᱵᱟᱨ ᱯᱮ ᱫᱷᱟᱣ ᱢᱟ ᱛᱤ ᱨᱮ ᱜᱮᱫᱚᱜ ᱵᱚᱫᱚᱞ ᱛᱮ ᱠᱟᱴᱟ ᱨᱤᱧ ᱜᱮᱫ ᱮᱱᱟ᱾ ᱢᱟᱱᱮ ᱤᱧᱟᱹᱜ ᱡᱟᱸᱜᱟ ᱨᱮ ᱚᱱᱟ ᱢᱤᱰᱤᱞ ᱯᱚᱨᱥᱚᱱ, ᱚᱱᱟ ᱜᱚᱱᱴᱷᱮ ᱠᱷᱚᱡ ᱞᱟᱛᱟᱨ ᱨᱮ ᱯᱮ ᱫᱷᱟᱣ ᱜᱟᱱᱤᱧ ᱠᱷᱟᱵᱽᱲᱟᱣ ᱮᱱᱟ᱾ ᱭᱟ, ᱦᱚᱲ ᱫᱚ ᱛᱤ ᱨᱮᱠᱚ ᱜᱮᱫᱚᱜᱼᱟ, ᱤᱧ ᱫᱚ ᱛᱤ ᱨᱮᱫᱚ ᱵᱟᱝ, ᱤᱧ ᱫᱚ ᱦᱟᱱᱮ ᱯᱩᱨᱟᱹᱯᱩᱨᱤ ᱡᱟᱸᱜᱟ ᱨᱤᱧ ᱜᱮᱫᱚᱜ ᱠᱟᱱᱟ᱾ ᱭᱟ, ᱚᱱᱟ ᱡᱚᱠᱷᱚᱱ ᱠᱷᱮᱛᱮ ᱠᱷᱮᱛᱮ, ᱠᱷᱮᱛᱮ ᱠᱷᱮᱛᱮ ᱜᱚᱦᱚᱲ ᱟᱹᱜᱩ ᱛᱮᱜᱮ ᱱᱟᱰᱮ ᱥᱮᱴᱮᱨᱚᱜᱼᱟ ᱤᱧᱟᱹᱜ ᱡᱟᱸᱜᱟ ᱪᱮᱛᱟᱱ ᱨᱮ᱾ ᱟᱫᱚ ᱪᱮᱫᱟᱜ ᱵᱟᱢ ᱜᱮᱫᱚᱜᱼᱟ ᱢᱟᱥᱮ? ᱭᱟ, ᱩᱱᱠᱩ ᱠᱚᱲᱟ ᱠᱚ ᱠᱩᱲᱤ ᱠᱚ ᱧᱮᱞᱛᱮ ᱱᱚᱝᱠᱟ ᱜᱮᱠᱚ ᱞᱟᱸᱫᱟᱭᱮᱜᱼᱟ, ᱭᱟ, ᱱᱩᱭ ᱫᱚ ᱦᱚᱲ ᱛᱤ ᱨᱮᱠᱚ ᱜᱮᱫᱚᱜ ᱠᱟᱱ ᱠᱷᱟᱱ ᱱᱩᱭ ᱫᱚ ᱦᱟᱱᱮ ᱡᱟᱸᱜᱟ ᱨᱮ ᱜᱮᱫᱚᱜ ᱠᱟᱱᱟᱭ᱾ ᱛᱷᱚᱲᱟ ᱤᱧᱤᱧ ᱞᱟᱹᱭᱮᱜᱼᱟ, ᱭᱟ, ᱯᱷᱟᱥᱴ ᱴᱟᱭᱤᱢ ᱠᱟᱹᱱᱟᱹᱧ, ᱪᱮᱫ ᱤᱧ ᱪᱤᱠᱟᱹᱭᱟ ᱢᱟᱥᱮ? ᱭᱟ, ᱜᱚᱦᱚᱲ ᱜᱚᱦᱚᱲ ᱛᱮᱜᱮᱧ ᱜᱚᱦᱚᱲ ᱯᱟᱨᱚᱢᱮᱫ ᱫᱚ, ᱪᱮᱫᱟᱜ ᱟᱫᱚ ᱡᱟᱸᱜᱟ ᱨᱮᱫᱚ ᱵᱟᱢ ᱜᱮᱫᱚᱜᱼᱟ? ᱟᱹᱰᱤ ᱢᱩᱥᱠᱤᱞ᱾ ᱚᱱᱟᱛᱮ ᱡᱟᱦᱟᱸᱭ ᱠᱚ ᱡᱩᱫᱤ ᱯᱩᱭᱞᱩ ᱫᱷᱟᱣ ᱦᱩᱲᱩ ᱤᱨᱚᱜ ᱠᱚᱯᱮ ᱥᱮᱱᱚᱜ ᱠᱟᱱ ᱠᱷᱟᱱ, ᱚᱱᱟ ᱫᱟᱛᱨᱚᱢ ᱥᱟᱵ ᱟᱨ ᱫᱟᱛᱨᱚᱢ ᱜᱚᱦᱚᱲ ᱫᱚ ᱠᱟᱹᱴᱤᱡ ᱯᱨᱮᱠᱴᱤᱥ ᱧᱚᱜ ᱯᱮ, ᱟᱨ ᱵᱟᱝᱠᱷᱟᱱ ᱫᱚ ᱤᱧ ᱞᱮᱠᱟ ᱡᱟᱸᱜᱟ ᱨᱮᱯᱮ ᱜᱮᱫᱚᱜᱼᱟ, ᱯᱩᱨᱟᱹᱯᱩᱨᱤ ᱡᱟᱸᱜᱟ ᱠᱚ ᱠᱷᱟᱵᱚᱲ ᱫᱟᱵᱚᱲ ᱪᱟᱵᱟᱜ ᱛᱟᱯᱮᱭᱟ᱾ ᱟᱨ ᱚᱱᱮ ᱚᱱᱠᱟᱧ ᱞᱟᱹᱭᱟᱫ ᱯᱮ, ᱦᱩᱲᱩ ᱫᱟᱨᱮ ᱚᱠᱟ ᱞᱮᱠᱟ ᱥᱟᱵ ᱠᱟᱛᱮᱫ ᱯᱮ ᱤᱨ ᱤᱫᱤᱭᱟ, ᱛᱤᱱᱟᱹᱜ ᱴᱤ ᱯᱮ ᱤᱨ ᱤᱫᱤᱭᱟ ᱟᱨ ᱛᱤᱱ ᱞᱚᱜᱚᱱ ᱯᱮ ᱥᱮᱱᱚᱜᱼᱟ, ᱚᱱᱟ ᱵᱟᱠᱷᱨᱟ ᱫᱚ ᱠᱟᱹᱴᱤᱡ ᱮᱠᱥᱯᱤᱨᱤᱭᱮᱱᱥ ᱫᱚᱨᱠᱟᱨ᱾ ᱟᱨ ᱡᱩᱫᱤ ᱵᱟᱯᱮ ᱮᱠᱥᱯᱤᱨᱤᱭᱮᱱᱥᱟ, ᱢᱟᱹᱞᱤᱠᱮ ᱨᱚᱦᱮᱫᱮᱜᱼᱟᱭ, ᱜᱮᱸᱜᱮᱫ ᱠᱟᱱᱟᱭ, ᱛᱚᱵᱮ ᱫᱚ ᱠᱟᱹᱴᱤᱡ ᱡᱟᱦᱟᱸᱭ ᱠᱚᱠᱚ ᱫᱟᱲᱮᱭᱟᱜ ᱠᱟᱱᱟ ᱩᱱᱠᱩ ᱛᱟᱞᱟᱨᱮ ᱯᱟᱲᱟᱜ ᱯᱮ, ᱤᱱᱟᱹ ᱠᱷᱟᱱ ᱫᱚ ᱩᱱᱠᱩ ᱠᱚ ᱜᱚᱦᱚᱲ ᱤᱫᱤ ᱯᱮᱭᱟ ᱪᱮᱛᱟᱱ ᱥᱮᱫ᱾ ᱟᱨ ᱩᱱᱠᱩ ᱥᱟᱞᱟᱜ ᱦᱚᱸ ᱟᱯᱮᱭᱟᱜ ᱥᱟᱹᱜᱟᱹᱭ ᱵᱮᱥ ᱛᱟᱦᱮᱸ ᱫᱚᱨᱠᱟᱨ, ᱯᱚᱴᱟᱜ ᱫᱚᱨᱠᱟᱨ᱾ ᱭᱟ ᱫᱮ ᱫᱮ, ᱢᱤᱫ ᱛᱮᱵᱚᱱ ᱠᱚᱨᱟᱣᱟ, ᱚᱱᱠᱟ ᱫᱩᱞᱟᱹᱲ ᱫᱩᱞᱟᱹᱲ ᱠᱟᱛᱷᱟ ᱢᱮᱱ ᱠᱟᱛᱮ ᱢᱤᱫ ᱛᱮᱯᱮ ᱨᱟᱠᱟᱵ ᱤᱫᱤᱜᱼᱟ᱾ ᱩᱱᱠᱩ ᱦᱚᱸ ᱢᱮᱱ ᱫᱚᱨᱠᱟᱨ, ᱭᱟ ᱫᱮ ᱫᱮ, ᱤᱧᱟᱹᱜ ᱠᱚ ᱜᱮᱫ ᱤᱫᱤᱭ ᱯᱮ᱾ ᱟᱨ ᱡᱩᱫᱤ ᱵᱷᱟᱜᱽ ᱠᱟᱛᱮ ᱡᱚᱛᱚ ᱦᱚᱲ ᱛᱩᱨᱩᱭ ᱜᱚᱴᱟᱝ ᱥᱟᱛᱴᱤ ᱠᱟᱛᱮ ᱯᱮ ᱤᱫᱤᱭᱟ, ᱛᱚᱵᱮ ᱱᱟᱣᱟ ᱦᱚᱲ ᱫᱚ ᱵᱟᱭ ᱜᱮᱫ ᱫᱟᱲᱮᱭᱟᱜᱼᱟ, ᱛᱟᱭᱚᱢ ᱨᱮᱜᱮ ᱛᱟᱦᱮᱱᱟᱭ᱾ ᱚᱱᱟ ᱠᱷᱟᱹᱛᱤᱨ ᱤᱧ ᱢᱮᱛᱟ ᱯᱮ ᱠᱟᱱᱟ, ᱥᱟᱶᱛᱮ ᱥᱟᱶᱛᱮ ᱦᱩᱲᱩ ᱤᱨ ᱛᱟᱵᱚᱱ ᱯᱮ, ᱤᱱᱟᱹ ᱠᱷᱟᱱ ᱫᱚ ᱩᱱᱤ ᱢᱟᱹᱞᱤᱠ ᱦᱚᱸ ᱪᱮᱫ ᱦᱚᱸ ᱵᱟᱭ ᱞᱟᱹᱭᱟ᱾ ᱟᱨ ᱡᱩᱫᱤ ᱱᱟᱣᱟ ᱩᱛᱟᱹᱨᱤᱡ ᱮᱠᱞᱟ ᱨᱮᱢ ᱯᱟᱲᱟᱣ ᱟᱠᱟᱱᱟ, ᱵᱟᱢ ᱯᱚᱴᱟᱜ ᱠᱟᱱᱟ ᱚᱠᱚᱭ ᱥᱟᱞᱟᱜ, ᱛᱚᱵᱮ ᱠᱚ ᱵᱟᱹᱜᱤᱭᱟᱢᱟ, ᱢᱟᱨᱮᱱ ᱠᱚ ᱠᱚ ᱢᱟᱲᱟᱝ ᱪᱟᱵᱟᱜᱼᱟ ᱟᱨ ᱛᱟᱭᱚᱢᱤᱡ ᱫᱚ ᱛᱟᱭᱚᱢ ᱥᱮᱫ ᱨᱮ ᱪᱟᱯᱚ ᱡᱩᱲᱩ ᱞᱮᱠᱟᱢ ᱛᱟᱦᱮᱸ ᱠᱚᱜᱼᱟ᱾ ᱩᱱᱠᱩ ᱫᱷᱟᱫᱽᱨᱟ ᱴᱨᱟᱠᱴᱚᱨ ᱠᱚ ᱡᱟᱦᱟᱸ ᱞᱮᱠᱟ ᱵᱟᱭ ᱫᱟᱹᱲ ᱠᱟᱜᱼᱟ, ᱰᱷᱤᱭᱚ ᱰᱷᱚᱭᱚ, ᱰᱷᱤᱭᱚ ᱰᱷᱚᱭᱚ, ᱚᱱᱠᱟ ᱜᱮ ᱛᱟᱭᱚᱢ ᱛᱟᱭᱚᱢ ᱛᱮᱢ ᱦᱤᱡᱩᱜᱼᱟ᱾ ᱤᱱᱟᱹ ᱠᱷᱟᱱ ᱫᱚ ᱡᱩᱫᱤ ᱛᱟᱭᱚᱢ ᱛᱟᱭᱚᱢ ᱛᱮᱢ ᱦᱤᱡᱩᱜᱼᱟ, ᱛᱚᱵᱮ ᱢᱟᱹᱞᱤᱠᱮ ᱧᱮᱞ ᱢᱮᱠᱷᱟᱱ ᱫᱚ ᱜᱮᱸᱜᱮᱜᱼᱟᱭ ᱟᱨ ᱯᱩᱭᱥᱟᱹ ᱦᱚᱸᱭ ᱠᱟᱹᱴᱷᱤ ᱫᱟᱲᱮᱭᱟᱜ ᱛᱟᱢᱟ᱾ ᱚᱱᱟ ᱠᱷᱟᱹᱛᱤᱨ ᱠᱟᱹᱴᱤᱡ ᱦᱩᱲᱩ ᱤᱨ ᱠᱚᱫᱚ ᱯᱨᱮᱠᱴᱤᱥ ᱵᱟᱲᱟ ᱠᱟᱛᱮ ᱵᱟᱦᱨᱮ ᱥᱮᱫ ᱠᱟᱹᱢᱤ ᱥᱮᱱᱚᱜ ᱛᱟᱵᱚᱱ ᱯᱮ᱾ ᱯᱨᱮᱠᱴᱤᱥ ᱢᱟᱱᱮ ᱪᱮᱫ? ᱚᱲᱟᱜ ᱨᱮ ᱦᱩᱲᱩ ᱫᱟᱨᱮ ᱠᱚᱢᱟ ᱢᱮᱱᱟᱜᱼᱟ, ᱪᱟᱥ ᱠᱟᱜᱼᱟ ᱵᱚᱱ ᱥᱟᱱᱟᱢ ᱠᱚᱜᱮ᱾ ᱚᱱᱟ ᱠᱷᱟᱹᱛᱤᱨ ᱚᱲᱟᱜ ᱠᱚᱨᱮᱱᱟᱜ ᱜᱮ ᱢᱟᱲᱟᱝ ᱤᱨ ᱢᱟᱵᱚᱱ, ᱤᱱᱟᱹ ᱯᱚᱨᱮ ᱠᱟᱹᱴᱤᱡ ᱵᱚᱱ ᱯᱨᱮᱠᱴᱤᱥ ᱧᱚᱜᱚᱜ ᱢᱟ, ᱤᱱᱟᱹ ᱯᱚᱨᱮ ᱵᱟᱡᱟᱨ ᱠᱟᱹᱢᱤ ᱠᱚ, ᱮᱴᱟᱜ ᱦᱚᱲ ᱚᱲᱟᱜ ᱠᱟᱹᱢᱤ ᱫᱚᱵᱚᱱ ᱥᱮᱱᱚᱜᱼᱟ ᱯᱩᱭᱥᱟᱹ ᱛᱮ᱾ ᱤᱱᱟᱹ ᱠᱷᱟᱱ ᱫᱚ ᱪᱮᱫ ᱦᱚᱸ ᱵᱟᱝ ᱠᱚ ᱢᱮᱛᱟ ᱵᱚᱱᱟ᱾ ᱦᱩᱭᱱᱟ, ᱱᱚᱣᱟ ᱫᱚ ᱤᱧᱟᱹᱜ ᱡᱤᱵᱚᱱ ᱨᱮ, ᱤᱧᱟᱹᱜ ᱞᱟᱭᱤᱯᱷ ᱨᱮ ᱜᱷᱚᱴᱟᱣ ᱞᱮᱱ ᱠᱷᱟᱹᱛᱤᱨ ᱤᱧ ᱞᱟᱹᱭᱟᱫ ᱯᱮᱭᱟ᱾ ᱟᱯᱮᱭᱟᱜ ᱞᱟᱭᱤᱯᱷ ᱨᱮ ᱜᱷᱚᱴᱟᱣ ᱠᱚᱜ ᱠᱷᱟᱱ ᱫᱚ ᱞᱟᱹᱭᱟᱹᱧ ᱛᱟᱵᱚᱱ ᱯᱮ, ᱟᱨ ᱡᱩᱫᱤ ᱵᱟᱝ ᱜᱷᱚᱴᱟᱣ ᱟᱠᱟᱱᱟ, ᱱᱟᱣᱟᱱ ᱜᱮ ᱠᱷᱟᱱ ᱯᱮ, ᱟᱯᱮᱭᱟᱜ ᱦᱚᱸ ᱜᱷᱚᱴᱟᱣ ᱫᱟᱲᱮᱭᱟᱜᱼᱟ᱾ ᱢᱟ ᱮᱱᱠᱷᱟᱱ ᱯᱷᱨᱮᱱᱰᱥ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱵᱟᱭ ᱵᱟᱭ᱾